ᱜᱮᱭᱟ, ᱫᱤᱯᱤᱞ ᱛᱮᱠᱷᱟᱱ ᱢᱟ ᱞᱮᱯᱮᱲ ᱨᱮ ᱤᱧ ᱵᱟᱨ ᱫᱷᱟᱣ ᱤᱫᱤ ᱟᱹᱜᱩ ᱛᱮᱜᱮ᱾ ᱪᱚᱞᱚ, ᱪᱚᱞᱚ᱾ ᱟᱭᱳ! ᱟᱢ ᱟᱞᱮᱭᱟᱜ ᱫᱚᱠᱟᱱ ᱪᱟᱞᱟᱣ ᱢᱮ ᱛᱚ᱾ 20 ᱴᱟᱠᱟ ᱨᱮᱱᱟᱜ ᱠᱷᱚᱨᱪᱟ ᱢᱮ᱾ ᱦᱳᱭ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱫ ᱱᱟᱣᱟ ᱵᱞᱚᱜ ᱥᱟᱶᱛᱮ ᱥᱩᱨᱮᱱ ᱵᱨᱟᱫᱟᱨ ᱵᱞᱚᱜᱥ ᱨᱮ ᱟᱯᱮ ᱠᱚ ᱟᱛᱟᱝ ᱫᱟᱨᱟᱢ᱾ ᱟᱨ ᱱᱤᱛᱚᱜ ᱚᱠᱛᱚ ᱛᱟᱵᱚᱱ ᱱᱚᱜᱼᱚᱭ 12ᱴᱟ ᱦᱩᱭᱱᱟ, ᱱᱤᱛᱚᱜ ᱜᱮ ᱠᱞᱟᱵᱽ ᱠᱷᱚᱱᱟᱜ ᱦᱮᱡ ᱠᱟᱱᱟᱭ ᱱᱩᱭ᱾ ᱟᱨ ᱱᱩᱭ ᱫᱚ ᱛᱮᱦᱮᱧ ᱫᱤᱱᱟᱹᱢᱟᱱ ᱤᱧ ᱥᱟᱞᱟᱜ ᱢᱮᱱᱟᱭᱟ, ᱠᱟᱹᱢᱤ ᱠᱚ ᱜᱚᱲᱚᱧ ᱠᱟᱱᱟ᱾ ᱛᱮᱦᱮᱧ ᱥᱟᱦᱟᱱ ᱧᱟᱢ ᱟᱫᱮ ᱞᱤᱧ ᱱᱩᱭ ᱫᱚᱠᱟᱱ ᱵᱟᱠᱷᱨᱟ, ᱛᱚ ᱱᱩᱭ ᱦᱚᱸ ᱦᱟᱞᱟᱝ ᱜᱚᱲᱚ ᱠᱟᱫᱤᱧᱟᱭ ᱡᱷᱩᱨᱤ᱾ ᱟᱨ ᱱᱤᱛᱚᱜ ᱚᱱᱮ ᱠᱞᱟᱵᱽ ᱠᱷᱚᱱᱟᱜ ᱦᱮᱡ ᱠᱟᱛᱮ ᱥᱮ ᱛᱮᱦᱮᱧ ᱫᱚ ᱟᱨᱟᱢ ᱵᱟᱝ ᱢᱮᱛᱟᱭ ᱠᱟᱹᱱᱟᱹᱧ, ᱪᱚᱞᱚ ᱛᱮᱦᱮᱧ ᱫᱚ ᱦᱟᱥᱟ ᱟᱹᱜᱩ᱾ ᱟᱞᱮ ᱢᱟ ᱥᱚᱦᱨᱟᱭ ᱯᱚᱨᱚᱵᱽ ᱦᱚᱸ ᱩᱱᱟᱹᱜ ᱢᱚᱡᱽ ᱛᱮ ᱵᱟᱝ ᱯᱚᱨᱚᱵᱽ ᱠᱟᱱᱟᱞᱮ, ᱟᱨ ᱚᱲᱟᱜ ᱫᱩᱣᱟᱹᱨ ᱠᱚᱦᱚᱸ ᱥᱟᱯᱷᱟ ᱵᱟᱲᱟ ᱩᱱᱟᱹᱜ ᱵᱟᱝ ᱜᱮ ᱦᱩᱭ ᱠᱟᱱᱟ ᱵᱷᱟᱹᱜᱤ ᱛᱮ᱾ ᱠᱷᱟᱹᱞᱤ ᱱᱚᱣᱟ ᱠᱚᱜᱮ ᱥᱟᱯᱷᱟ ᱟᱠᱟᱫ ᱟᱹᱧ ᱵᱷᱤᱛᱤᱨ ᱠᱚ ᱥᱮᱱ ᱜᱮ, ᱮᱱᱠᱷᱟᱱ ᱨᱟᱪᱟ ᱠᱚᱢᱟ ᱵᱟᱝᱟ, ᱚᱱᱟ ᱠᱷᱟᱹᱛᱤᱨ ᱦᱩᱲᱩ ᱠᱚᱦᱚᱸ ᱵᱤᱞᱤ ᱜᱚᱫᱚᱜ ᱠᱟᱱᱟ᱾ ᱟᱫᱚ ᱢᱮᱱᱫᱟᱭ ᱠᱟᱹᱱᱟᱹᱧ, ᱪᱚᱞᱚ ᱟᱹᱜᱩᱭᱟᱵᱚ, ᱚᱱᱟ ᱠᱚ ᱥᱟᱯᱷᱟ ᱦᱩᱭᱩᱜᱼᱟ, ᱨᱟᱪᱟ ᱠᱚ ᱡᱮᱨᱮᱲ ᱡᱟᱴᱟᱝ ᱦᱩᱭᱩᱜᱼᱟ, ᱚᱸᱰᱮ ᱜᱮ ᱦᱩᱲᱩ ᱠᱚ ᱱᱟᱦᱟᱜ ᱨᱟᱠᱟᱵ ᱦᱩᱭᱩᱜᱼᱟ ᱛᱚ, ᱟᱞᱮ ᱨᱟᱠᱟᱵᱟᱞᱮ ᱱᱟᱦᱟᱜ ᱚᱸᱰᱮ ᱜᱮ᱾ ᱮᱱᱠᱷᱟᱱ ᱫᱚ ᱚᱱᱟ ᱠᱷᱟᱹᱛᱤᱨ ᱦᱟᱥᱟ ᱟᱹᱜᱩ ᱪᱟᱞᱟᱜ ᱞᱟᱹᱜᱤᱫ ᱟᱞᱮ ᱱᱤᱛᱚᱜ ᱫᱚ ᱡᱟᱴᱟᱝ ᱦᱟᱥᱟ᱾ ᱜᱟᱯᱟ ᱠᱷᱚᱱᱟᱜ ᱫᱚ ᱯᱩᱨᱟᱹ ᱡᱮᱨᱮᱲ ᱡᱟᱴᱟᱝ ᱨᱮ ᱠᱟᱹᱢᱤ ᱨᱮ ᱱᱟᱦᱟᱜ ᱤᱧ ᱛᱟᱦᱮᱱ ᱛᱟᱵᱚᱱᱟ᱾ ᱟᱨ ᱪᱚᱞᱚ ᱛᱚᱵᱮ ᱛᱮᱦᱮᱧ ᱦᱚᱸ ᱞᱟᱦᱟ ᱤᱫᱤ ᱞᱮᱱ ᱜᱮᱵᱚᱱ, ᱟᱨ ᱛᱮᱦᱮᱧᱟᱜ ᱵᱞᱚᱜ ᱦᱚᱸ ᱱᱚᱰᱮ ᱠᱷᱚᱱᱟᱜ ᱜᱮ ᱥᱴᱟᱨᱴ ᱠᱮᱜᱼᱟᱹᱧ᱾ ᱪᱚᱞᱚ ᱧᱮᱞ ᱛᱟᱵᱚᱱ ᱯᱮ ᱱᱟᱦᱟᱜ᱾ ᱪᱚᱞᱚ, ᱪᱚᱞᱚ, ᱟᱨ ᱱᱩᱭ ᱦᱚᱸ ᱪᱟᱞᱟᱜ ᱞᱟᱹᱜᱤᱫ ᱮ ᱦᱟᱥᱟ ᱟᱹᱜᱩ, ᱜᱚᱲᱚ ᱤᱫᱤ ᱠᱟᱱᱟᱞᱤᱧ, ᱜᱚᱲᱚ᱾ ᱪᱮᱫ ᱞᱮᱠᱟ ᱯᱟᱸᱡᱟ? ᱦᱟᱥᱟ ᱰᱷᱚᱰᱟ ᱥᱮᱴᱮᱨ ᱱᱟᱞᱮ, ᱱᱚᱜᱼᱚ ᱱᱟ ᱥᱟᱭᱠᱮᱞ ᱛᱮᱜᱮ ᱦᱮᱡ ᱠᱟᱱᱟᱞᱮ, ᱤᱧ ᱪᱟᱞᱩ ᱟᱹᱜᱩ ᱠᱟᱜ ᱟᱹᱧ᱾ ᱟᱨ ᱩᱱᱟᱹᱜ ᱰᱷᱮᱨ ᱟᱹᱜᱩ ᱠᱟᱜ ᱞᱮ ᱫᱚ ᱥᱟᱢᱟᱱ ᱠᱩᱰᱤ ᱠᱚ ᱪᱮᱫ ᱠᱚᱪᱚ ᱥᱟᱵ ᱛᱮ ᱵᱟᱝ ᱫᱟᱲᱮᱭᱟᱜ ᱠᱟᱱᱟ, ᱚᱱᱟ ᱠᱷᱟᱹᱛᱤᱨ ᱦᱤᱡᱩᱜ ᱦᱤᱡᱩᱜ ᱛᱮ ᱵᱞᱚᱜ ᱵᱟᱝ ᱫᱟᱲᱮᱭᱟᱜ ᱱᱟᱞᱮ᱾ ᱟᱨ ᱩᱱᱤ ᱫᱚ ᱪᱷᱩᱴᱟᱹᱣ ᱩᱛᱟᱹᱨ ᱠᱟᱱᱟᱭ ᱜᱟᱹᱨᱤ, ᱚᱱᱟ ᱜᱟᱹᱨᱤ ᱥᱟᱯᱷᱟᱭᱟ, ᱛᱟᱨᱯᱚᱨᱮ ᱜᱮ ᱚᱸᱰᱮ ᱞᱟᱭᱟ, ᱛᱚᱵᱮᱱᱟ ᱚᱱᱟ ᱦᱟᱥᱟ ᱤᱫᱤᱭᱟᱞᱮ᱾ ᱱᱟᱰᱮ ᱠᱟᱠᱩ ᱜᱚᱲᱚ᱾ ᱟᱨ ᱱᱚᱰᱮᱱᱟᱜ ᱫᱚ ᱡᱟᱴᱟᱝ ᱦᱟᱥᱟ ᱠᱟᱱᱟ, ᱮᱱᱠᱷᱟᱱ ᱟᱞᱮ ᱫᱚ ᱤᱫᱤᱭᱟᱞᱮ ᱱᱚᱰᱮ ᱨᱟᱪᱟ ᱫᱚ ᱡᱮᱨᱮᱲᱟᱞᱮ ᱛᱚ, ᱮᱱᱠᱷᱟᱱ ᱨᱟᱪᱟ ᱠᱟᱱᱟ, ᱟᱫᱚ ᱞᱮ ᱱᱤᱭᱟᱹ ᱪᱮᱛᱟᱱ ᱪᱮᱛᱟᱱ ᱨᱮᱱᱟᱜ ᱜᱮ ᱞᱟ ᱤᱫᱤᱭᱟᱵᱚᱱ, ᱱᱤᱭᱟᱹ ᱛᱮᱜᱮ ᱡᱮᱨᱮᱲ ᱦᱟᱛᱟᱲᱟᱵᱚ᱾ ᱟᱨ ᱵᱷᱤᱛᱤᱨ ᱧᱚᱜ ᱞᱟ ᱞᱮᱠᱷᱟᱡ ᱢᱟᱱᱮ ᱚᱱᱟ ᱫᱚ ᱡᱟᱴᱟᱝ ᱦᱟᱥᱟ, ᱟᱨᱚ ᱞᱟᱛᱟᱨ ᱧᱚᱜ ᱞᱟ ᱞᱮᱠᱷᱟᱡ ᱫᱷᱤᱨᱤ ᱦᱟᱥᱟ ᱩᱰᱩᱠᱚᱜᱼᱟ, ᱚᱱᱟᱛᱮ ᱯᱮᱨᱮᱡᱟᱠᱚ, ᱱᱮᱸᱰᱮᱱᱟᱜ ᱛᱮᱜᱮ ᱠᱚ ᱤᱫᱤᱭᱟᱠᱚ᱾ ᱚᱱᱛᱮ ᱨᱮᱦᱚᱸ ᱰᱷᱚᱰᱟ ᱢᱤᱫᱴᱟᱝ ᱢᱮᱱᱟᱜᱼᱟ, ᱚᱸᱰᱮᱱᱟᱜ ᱦᱚᱸ ᱦᱟᱥᱟ ᱞᱟᱦᱟ ᱤᱫᱤ ᱵᱟᱲᱟ ᱟᱠᱟᱫ ᱜᱮᱭᱟᱞᱮ ᱟᱞᱮ ᱦᱚᱸ᱾ ᱟᱨ ᱱᱚᱰᱮ ᱱᱟᱣᱟ ᱜᱮ ᱱᱮᱛᱟᱨ ᱱᱚᱰᱮ ᱵᱮᱱᱟᱣ ᱟᱠᱟᱫ ᱠᱚ ᱰᱷᱚᱰᱟ, ᱱᱚᱰᱮᱱᱟᱜ ᱠᱚ ᱤᱫᱤ ᱟᱠᱟᱫᱼᱟ᱾ ᱠᱷᱟᱱ ᱟᱫᱚ ᱱᱚᱰᱮᱱᱟᱜ ᱯᱟᱹᱨᱤ ᱞᱮ ᱤᱫᱤ ᱜᱮᱞᱟᱭᱟ ᱱᱟᱦᱟᱜ᱾ ᱟᱨ ᱡᱟᱦᱟᱸ ᱛᱤᱱᱟᱹᱜ ᱜᱮᱢ ᱥᱟᱯᱷᱟᱭ, ᱢᱤᱫ ᱫᱷᱟᱣ ᱫᱟᱜ ᱟᱠᱟᱫ ᱥᱮ ᱟᱞᱮᱭᱟᱜ ᱨᱟᱪᱟ ᱫᱚ ᱞᱮᱦᱮᱨ ᱵᱮᱡᱟᱜ ᱪᱟᱵᱟᱜᱼᱟ᱾ ᱚᱱᱟ ᱠᱷᱟᱹᱛᱤᱨ ᱠᱟᱹᱢᱤ ᱜᱟᱱᱚᱜ ᱞᱮᱠᱟ ᱦᱩᱲᱩ ᱱᱟᱦᱟᱜ ᱞᱮ ᱨᱟᱠᱟᱵᱟ ᱛᱚ ᱨᱟᱪᱟ ᱨᱮᱜᱮ, ᱚᱱᱟ ᱠᱷᱟᱹᱛᱤᱨ ᱪᱤᱠᱟᱹᱲ ᱧᱚᱜᱮᱜᱼᱟ ᱞᱮ, ᱚᱸᱰᱮ ᱜᱮ ᱱᱟᱦᱟᱜ ᱫᱟᱞᱟᱞᱮ ᱡᱚᱛᱚᱱᱟᱜ᱾ ᱮᱸᱰᱮ ᱜᱮ ᱛᱟᱞᱮ ᱠᱷᱟᱹᱨᱟᱹᱭ, ᱜᱚᱴᱟ ᱨᱮᱱᱟᱜ ᱦᱩᱲᱩ ᱮᱸᱰᱮ ᱜᱮᱞᱮ ᱟᱹᱜᱩᱭᱟ᱾ ᱦᱮᱸ? ᱞᱟᱫᱮ ᱦᱩᱭ ᱠᱮᱜᱼᱟ ᱞᱮ ᱱᱚᱜᱼᱚ ᱱᱚᱝᱠᱟ᱾ ᱟᱨ ᱩᱱᱤ ᱢᱟᱲᱟᱝ ᱨᱮ ᱫᱮᱡ ᱠᱟᱱᱟᱭ ᱪᱮᱫ ᱞᱮᱠᱟ, ᱟᱨ ᱤᱧ ᱫᱚ ᱱᱚᱝᱠᱟ ᱛᱟᱭᱚᱢ ᱥᱮᱫ ᱠᱷᱚᱱᱟᱜ ᱴᱷᱮᱞᱟᱣ ᱮᱫ ᱠᱤᱱᱟᱹᱧ᱾ ᱟᱨ ᱫᱤᱲᱟᱹᱝ ᱧᱚᱜ ᱜᱮᱭᱟ, ᱟᱹᱠᱤᱱ ᱛᱮ ᱱᱟᱦᱟᱜ ᱵᱟᱝ ᱴᱷᱮᱞᱟᱣ ᱫᱟᱲᱮᱭᱟᱜ ᱠᱤᱱ, ᱵᱟᱠᱷᱟᱱ ᱤᱧ ᱢᱤᱫ ᱫᱷᱟᱣ ᱢᱟ ᱫᱤᱯᱤᱞ ᱠᱤᱧ ᱦᱩᱱᱟᱹᱝ᱾ ᱟᱨ ᱥᱟᱺᱜᱤᱧ ᱦᱚᱸ ᱥᱟᱺᱜᱤᱧ ᱜᱮᱭᱟ, ᱫᱤᱯᱤᱞ ᱛᱮᱠᱷᱟᱱ ᱢᱟ ᱞᱮᱯᱮᱲ ᱨᱮ ᱤᱧ ᱵᱟᱨ ᱫᱷᱟᱣ ᱤᱫᱤ ᱟᱹᱜᱩ ᱛᱮᱜᱮ, ᱚᱱᱟ ᱠᱷᱟᱹᱛᱤᱨ ᱥᱟᱭᱠᱮᱞ ᱛᱮ᱾ ᱟᱨ ᱱᱚᱜᱼᱚᱭ ᱫᱚ ᱴᱷᱮᱞᱟᱣ ᱟᱠᱟᱫ ᱠᱤᱱᱟᱹᱧ᱾ ᱧᱩᱨᱩᱜ ᱠᱟᱱᱟᱢ? ᱫᱟᱦᱩᱲ ᱠᱟᱱᱟ᱾ ᱫᱟᱦᱩᱲ ᱜᱮᱭᱟ᱾ ᱟᱨ ᱟᱹᱰᱤ ᱡᱳᱨ ᱥᱤᱛᱩᱝ ᱵᱩᱡᱷᱟᱹᱜ ᱠᱟᱱᱟ ᱱᱤᱛᱚᱜ ᱫᱚ᱾ ᱛᱚ ᱱᱤᱭᱟᱹ ᱢᱟᱲᱟᱝ ᱤᱫᱤ ᱦᱚᱴᱚ ᱠᱟᱜ ᱞᱟᱹᱜᱤᱫ᱾ ᱟᱨ ᱱᱤᱭᱟᱹ ᱛᱟᱭᱚᱢ ᱨᱮᱱᱟᱜ ᱵᱚᱥᱛᱟ ᱥᱮ ᱢᱚᱥᱨᱟ ᱧᱚᱜ ᱜᱮᱭᱟ, ᱯᱩᱨᱟᱹ ᱥᱮ ᱵᱩᱡᱩᱨ ᱪᱟᱞᱟᱜ ᱠᱟᱱᱟ᱾ ᱢᱤᱫ ᱫᱷᱟᱣ ᱥᱚᱠᱚᱡ ᱠᱮᱜᱼᱟ ᱞᱮ, ᱪᱟᱜᱟᱲ ᱮᱱᱟ᱾ ᱱᱤᱛᱚᱜ ᱱᱚᱣᱟ ᱟᱨᱚ ᱵᱚᱫᱚᱞ ᱦᱩᱭᱩᱜᱼᱟ, ᱮᱴᱟᱜᱟᱜ ᱟᱹᱜᱩ ᱦᱩᱭᱩᱜᱼᱟ, ᱮᱴᱟᱜᱟᱜ ᱵᱚᱥᱛᱟ ᱨᱮ ᱥᱟᱢᱵᱟ ᱠᱟᱛᱮ ᱤᱫᱤ ᱦᱩᱭᱩᱜᱼᱟ, ᱵᱟᱝᱠᱷᱟᱱ ᱟᱫᱷᱟ ᱦᱚᱨ ᱨᱮᱜᱮ ᱟᱫᱷᱟ ᱵᱷᱚᱨᱟᱜ ᱛᱟᱞᱮᱭᱟ᱾ ᱱᱩᱭ ᱛᱚᱨᱟ ᱰᱨᱟᱭᱵᱷᱟᱨ ᱛᱟᱹᱞᱤᱧ᱾ ᱟᱨ ᱪᱟᱞᱟᱣ ᱡᱚᱝ ᱠᱟᱱᱟᱞᱤᱧ ᱱᱤᱛᱚᱜ ᱫᱚ, ᱧᱤᱨ ᱠᱟᱱᱟᱞᱤᱧ ᱱᱟᱦᱟᱜ᱾ ᱧᱤᱨ ᱵᱟᱝᱟ᱾ ᱛᱟᱦᱚᱞᱮ? ᱦᱳᱭ, ᱧᱤᱨ ᱜᱮ᱾ ᱟᱨ ᱥᱟᱭᱠᱮᱞ ᱢᱟ ᱵᱨᱮᱠ ᱦᱚᱸ ᱵᱟᱢ ᱵᱮᱱᱟᱣ ᱦᱚᱪᱚ ᱟᱠᱟᱫ ᱫᱚ᱾ ᱮᱠᱫᱚᱢ ᱟᱹᱰᱤ ᱡᱷᱟᱹᱞᱤᱧ ᱯᱟᱨᱚᱢ ᱤᱫᱤ ᱢᱮᱭᱟ᱾ ᱟᱢ ᱜᱮᱢ ᱛᱚᱯᱟᱜ ᱪᱟᱵᱟᱭᱟ ᱥᱟᱨᱟ ᱜᱷᱟᱹᱲᱤᱡ, ᱡᱟᱦᱟᱸ ᱛᱤᱥ ᱜᱤᱧ ᱵᱮᱱᱟᱣᱟ, ᱟᱢ ᱜᱮᱢ ᱛᱚᱯᱟᱜᱟ᱾ ᱞᱟᱴᱟ ᱯᱟᱴᱟᱧ ᱤᱫᱤ ᱢᱮᱭᱟ ᱱᱟᱦᱟᱜ ᱱᱚᱜᱼᱚ ᱱᱚᱝᱠᱟ᱾ ᱯᱟᱞᱴᱤ ᱟᱞᱚᱢ ᱯᱟᱞᱴᱤᱧᱟ ᱛᱚ ᱡᱟᱦᱟᱸ ᱠᱟᱱ ᱜᱮ᱾ ᱟᱨ ᱵᱨᱮᱠ ᱵᱟᱝᱠᱷᱟᱡ᱾ ᱵᱨᱮᱠ ᱟᱢ ᱫᱚᱱ ᱟᱬᱜᱚ ᱠᱟᱛᱮ ᱨᱮᱦᱚᱸ ᱡᱟᱦᱟᱸ ᱛᱤᱥ ᱥᱟᱵ ᱠᱟᱜ ᱢᱮ᱾ ᱦᱮᱸ᱾ ᱪᱚᱞᱚ, ᱪᱚᱞᱚ᱾ ᱟᱭᱳ! ᱫᱟᱦᱩᱲ᱾ ᱟᱨ ᱱᱤᱛᱚᱜ ᱫᱚ ᱦᱟᱥᱟ ᱰᱚᱰᱟ ᱛᱮᱞᱤᱧ ᱥᱮᱴᱮᱨ ᱩᱛᱟᱹᱨᱮᱱ ᱛᱟᱵᱚᱱᱟ ᱫᱚᱦᱲᱟ ᱵᱟᱨ᱾ ᱫᱩ ᱚᱱᱛᱮ ᱨᱮ ᱯᱩᱥᱤ ᱠᱚ ᱨᱟᱜ ᱟᱢ ᱠᱟᱱᱟ᱾ ᱟᱢᱜᱮ ᱩᱱᱤ ᱛᱤᱥ, ᱢᱟᱱᱮ, ᱚᱰᱚᱠ ᱜᱤᱰᱤ ᱠᱟᱫᱮᱭᱟ ᱠᱚ, ᱚᱱᱟ ᱛᱮᱜᱮ ᱚᱱᱠᱟᱭ ᱨᱟᱜᱮᱜᱼᱟ᱾ ᱚ ᱦᱚᱸ᱾ ᱟᱨ ᱱᱚᱜᱼᱚ ᱱᱚᱸᱰᱮ ᱢᱤᱫ ᱫᱷᱟᱣ ᱫᱚᱞᱤᱧ ᱤᱫᱤ ᱠᱟᱜᱼᱟ ᱟᱨ ᱱᱤᱛᱚᱜ ᱫᱚ ᱫᱚᱦᱲᱟ ᱞᱤᱧ ᱤᱫᱤ ᱞᱟᱹᱜᱤᱫ᱾ ᱥᱮ ᱪᱮᱫ ᱮᱢ ᱞᱟᱹᱭᱮᱜᱼᱟ? ᱢᱤᱫ ᱫᱷᱟᱣ ᱤᱫᱤ ᱛᱮᱜᱮ ᱢᱤᱫᱴᱟᱝ ᱵᱚᱨᱟ ᱚᱲᱮᱡ ᱮᱱᱟ᱾ ᱟᱨ ᱫᱚᱦᱲᱟ ᱟᱨᱦᱚᱸ ᱞᱤᱧ ᱤᱫᱤ ᱞᱟᱹᱜᱤᱫ᱾ ᱪᱚᱞᱚ, ᱪᱚᱞᱚ᱾ ᱪᱮᱫ ᱮᱢ ᱞᱟᱹᱭᱮᱜᱼᱟ? ᱪᱚ, ᱱᱤᱛᱚᱜ ᱫᱚ ᱟᱢ ᱯᱟᱹᱨᱤ ᱞᱟᱭ ᱛᱟᱞᱟᱝ ᱢᱮ᱾ ᱤᱧ ᱫᱚ ᱥᱟᱢᱵᱟᱣ ᱤᱡ ᱠᱟᱱ ᱫᱚ, ᱤᱧ ᱫᱚ ᱥᱟᱢᱵᱟᱣ ᱤᱧ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱪᱚ᱾ ᱥᱟᱢᱵᱟᱣ ᱨᱮᱧ ᱦᱟᱸᱜ, ᱟᱢ ᱞᱟᱭ ᱢᱮᱥᱮ᱾ ᱪᱚ ᱥᱮ ᱢᱤᱫ ᱫᱷᱟᱣ ᱱᱤᱛᱚᱜ ᱫᱚ ᱞᱟ ᱜᱮ ᱞᱟᱭ ᱢᱮ᱾ ᱟᱨ ᱚᱱᱮ ᱤᱱᱟᱹᱜ ᱰᱷᱮᱨ ᱞᱟ ᱠᱟᱜᱼᱟᱭ, ᱢᱚᱴᱟ ᱢᱚᱴᱟ ᱞᱟ ᱠᱟᱜᱼᱟᱭ ᱥᱮ, ᱚᱱᱟ ᱠᱚ ᱠᱩᱴᱟᱹᱢ ᱜᱮᱡᱮᱨᱟᱭ ᱱᱤᱛᱚᱜ ᱫᱚ, ᱚᱱᱟ ᱰᱷᱮᱞᱠᱟ ᱠᱚ᱾ ᱟᱨ ᱤᱧᱟᱹᱜ ᱫᱚ ᱱᱟᱦᱟᱜ ᱥᱟᱢᱵᱟᱣ ᱛᱤᱧ ᱯᱟᱹᱨᱤ᱾ ᱟᱡ ᱞᱟ ᱠᱮᱜᱼᱟᱭ ᱥᱮ, ᱤᱧ ᱫᱚ ᱵᱚᱨᱟ ᱱᱟᱦᱟᱜ ᱥᱟᱢᱵᱟᱣᱤᱧ ᱱᱟᱦᱟᱜ᱾ ᱟᱨ ᱞᱟᱫᱮ ᱜᱚᱲᱚᱭᱟᱹᱧ, ᱛᱟᱨᱯᱚᱨᱮ ᱴᱷᱮᱞᱟᱣ ᱟᱡᱟᱜ ᱠᱟᱹᱢᱤ᱾ ᱤᱧ ᱫᱚ ᱛᱟᱭᱚᱢ ᱥᱮᱫ ᱠᱷᱚᱱᱟᱜ ᱠᱷᱟᱹᱞᱤ ᱴᱷᱮᱞᱟᱣ ᱠᱟᱜ ᱟᱹᱧ ᱱᱟᱦᱟᱜ᱾ ᱟᱡ ᱫᱚ ᱥᱟᱢᱟᱝ ᱥᱮᱫ ᱠᱷᱚᱡ, ᱢᱟᱱᱮ ᱦᱮᱱᱰᱮᱞ ᱥᱟᱵ ᱠᱟᱜᱼᱟᱭ ᱱᱟᱦᱟᱜ᱾ ᱱᱚᱝᱠᱟᱭᱮᱱᱟ᱾ ᱦᱮᱸ? ᱢᱟᱥᱮ ᱵᱟᱹᱧ ᱞᱟᱸᱜᱟ ᱟᱠᱟᱱᱟ, ᱟᱢ ᱵᱷᱩᱞᱮᱢ ᱞᱟᱹᱭᱮᱫ ᱫᱚ ᱤᱭᱟᱹ᱾ ᱪᱟᱵᱟ ᱫᱟᱲᱮᱭᱟᱜ ᱜᱤᱭᱟᱹᱧ᱾ ᱟᱹᱜᱩ ᱟᱹᱜᱩ ᱛᱮᱜᱮ ᱛᱟᱵᱚᱱ ᱱᱤᱛᱚᱜ 1:30ᱴᱟ ᱦᱩᱭ ᱜᱚᱫ ᱮᱱᱟ ᱱᱟᱦᱟᱜ, ᱟᱨ ᱤᱧ ᱫᱩᱧ ᱢᱮᱱᱮᱫᱼᱟ ᱵᱟᱸᱫᱷ ᱥᱮᱱ ᱤᱧ ᱪᱟᱞᱟᱣ ᱦᱤᱡᱩᱜᱼᱟ, ᱩᱢ ᱦᱤᱡᱩᱜ ᱟᱹᱧ, ᱵᱟᱠᱷᱟᱱ ᱨᱮᱭᱟᱲ ᱜᱮ ᱵᱩᱡᱷᱟᱹᱣ ᱜᱚᱫᱚᱜᱼᱟ ᱱᱟᱦᱟᱜ ᱛᱟᱨᱟᱥᱤᱧ ᱞᱮᱱᱠᱷᱟᱱ ᱫᱚ᱾ ᱟᱨ ᱱᱩᱭ ᱵᱷᱩᱞᱟᱹ ᱜᱮ ᱵᱟᱭ ᱵᱷᱩᱞᱟᱹᱜ ᱠᱟᱱᱟ, ᱯᱟᱸᱡᱟ ᱥᱟᱱᱟᱭᱮ ᱠᱟᱱᱟ᱾ ᱛᱟᱨ ᱨᱮᱦᱚᱸ ᱩᱠᱩ ᱩᱠᱩᱛᱮ ᱪᱟᱞᱟᱜ ᱜᱤᱭᱟᱹᱧ ᱦᱟᱸᱜ, ᱟᱨ ᱟᱡ ᱟᱭᱳ ᱦᱚᱸ ᱪᱟᱞᱟᱜ ᱠᱟᱱᱟᱭ ᱛᱚ᱾ ᱟᱨ ᱱᱩᱭ ᱫᱚ ᱦᱮᱡ ᱛᱚᱨᱟ ᱫᱟᱠᱟ ᱞᱮ, ᱫᱟᱠᱟᱧ ᱡᱚᱢᱟ, ᱫᱟᱠᱟᱧ ᱞᱮᱠᱟ ᱫᱮ᱾ ᱠᱟᱨᱞᱟ ᱥᱟᱶ ᱛᱮᱦᱮᱧ ᱢᱟ ᱨᱚᱠᱚᱡ ᱩᱛᱩ ᱠᱟᱜ ᱞᱮ, ᱨᱚᱠᱚᱡ ᱩᱛᱩ ᱵᱟᱭ ᱡᱚᱢᱟ ᱞᱟᱹᱭᱮᱜᱼᱟᱭ᱾ ᱚᱱᱟ ᱠᱟᱨᱞᱟ ᱛᱤᱠᱤ᱾ ᱟᱨ ᱵᱟᱭ ᱵᱟᱲᱟᱭᱟ ᱪᱮᱫ ᱞᱮᱠᱟ ᱠᱚ ᱡᱚᱢᱟ ᱚᱱᱟ ᱦᱚᱸ᱾ ᱟᱨ ᱱᱤᱛᱚᱜ ᱚᱠᱛᱚ ᱠᱚᱢᱟ 3:30ᱴᱟ ᱦᱩᱭᱩᱜ ᱞᱟᱹᱜᱤᱫ, ᱛᱟᱣ ᱦᱚᱸ ᱤᱧ ᱛᱮᱦᱮᱧ ᱛᱤᱠᱤᱱ ᱫᱟᱠᱟ ᱵᱟᱹᱧ ᱡᱚᱢ ᱠᱟᱜᱼᱟ᱾ ᱟᱨ ᱨᱤᱭᱟ ᱢᱟ ᱡᱟᱹᱯᱤᱫ ᱠᱮᱜᱼᱟᱭ, ᱟᱨ ᱟᱡ ᱟᱭᱳ ᱦᱮᱡ ᱠᱟᱱᱟᱭ, ᱞᱟᱹᱭ ᱪᱚ ᱥᱮ ᱯᱤᱭᱟᱹᱨᱤ ᱩᱱᱠᱩᱣᱟᱜ ᱢᱮᱱᱟᱜᱼᱟ, ᱩᱱᱠᱩᱣᱟᱜ ᱡᱚᱢ ᱟᱹᱜᱩᱭᱟᱞᱟᱝ᱾ ᱟᱨ ᱦᱮᱡ ᱠᱟᱱᱟ ᱟᱞᱮ ᱥᱩᱨ ᱚᱲᱟᱜ ᱜᱮ ᱢᱤᱫᱴᱮᱡ ᱠᱟᱠᱟ ᱛᱟᱠᱚᱣᱟᱜ ᱫᱟᱨᱮ ᱢᱮᱱᱟᱜᱼᱟ, ᱚᱸᱰᱮ ᱯᱤᱭᱟᱹᱨᱤ ᱡᱚᱢ ᱦᱮᱡ ᱠᱟᱱᱟᱞᱤᱧ᱾ ᱟᱫᱚ ᱡᱚᱢ ᱦᱚᱪᱚᱣᱟᱜ ᱠᱚ ᱥᱮ ᱵᱟᱝ, ᱟᱨ ᱰᱟᱝ ᱠᱚᱞᱤᱧ ᱟᱹᱜᱩ ᱛᱚᱨᱟᱭᱮᱜᱼᱟ ᱛᱤᱭᱳᱜ ᱵᱟᱠᱷᱨᱟ᱾ ᱞᱟᱹᱭᱟᱠᱚ ᱛᱤᱱᱟᱹᱜ ᱰᱷᱮᱨ ᱠᱚ ᱛᱤᱭᱳᱜᱟ᱾ ᱟᱫᱚ ᱵᱟᱝᱟ, ᱵᱟᱨᱭᱟ ᱜᱟᱱ ᱜᱮ ᱩᱱᱤ ᱡᱚᱢ ᱥᱟᱱᱟᱭᱮ ᱠᱟᱱᱟ᱾ ᱤᱧ ᱫᱚ ᱡᱚᱢ ᱠᱟᱜ ᱜᱮ ᱛᱟᱦᱮᱱᱟᱹᱧ ᱦᱚᱞᱟ ᱥᱮ ᱢᱟᱦᱫᱮᱨ ᱦᱤᱞᱳᱜ᱾ ᱛᱟ ᱦᱚᱸ ᱜᱚᱲᱚ ᱠᱟᱫᱤᱧ, ᱮᱠᱞᱟ ᱵᱟᱭ ᱵᱷᱚᱨᱥᱟᱭᱮᱜᱼᱟ᱾ ᱦᱮᱡ ᱛᱚᱨᱟ ᱱᱚᱜᱼᱚᱭ ᱫᱚ ᱟᱹᱰᱤ ᱢᱟᱨᱟᱝ ᱩᱛᱟᱹᱨᱟᱜ ᱞᱤᱧ ᱛᱤᱭᱳᱜ ᱠᱮᱜᱼᱟ᱾ ᱱᱚᱣᱟ ᱫᱚ ᱠᱚᱢ ᱥᱮ ᱥᱮᱬᱟ, ᱥᱟᱵ ᱛᱮᱦᱚᱸ ᱵᱟᱭ ᱯᱩᱨᱟᱹᱜ ᱠᱟᱱᱟ, ᱟᱹᱰᱤ ᱢᱟᱨᱟᱝ᱾ ᱟᱨ ᱡᱚ ᱫᱚ ᱡᱚ ᱠᱟᱱ ᱜᱮ ᱛᱟᱠᱚᱣᱟ ᱰᱷᱮᱨ ᱜᱮ᱾ ᱚᱱᱮ ᱫᱚ ᱡᱚ ᱫᱚ ᱯᱩᱨᱟᱹ ᱫᱟᱹᱨᱭᱟᱹ ᱜᱮ ᱢᱮᱱᱟᱜᱼᱟ, ᱦᱮᱸ ᱥᱮ᱾ ᱟᱨᱦᱚᱸ ᱱᱚᱜᱼᱚᱭ ᱠᱟᱹᱴᱤᱡ ᱠᱟᱹᱴᱤᱡ ᱦᱚᱸ ᱡᱚᱜ ᱠᱟᱱ ᱜᱮᱭᱟ ᱦᱟᱱᱮ ᱦᱟᱱᱟ ᱠᱚᱨᱮ ᱯᱩᱨᱟᱹ᱾ ᱛᱤᱭᱳᱜ ᱜᱮ ᱵᱟᱝ ᱫᱟᱲᱮᱭᱟᱜ ᱠᱟᱱᱟ᱾ ᱟᱨ ᱡᱚ ᱠᱟᱱᱟ ᱢᱤᱫᱴᱷᱮᱱ ᱜᱮ ᱢᱤᱫ ᱛᱷᱚᱞᱮ, ᱢᱮᱱᱠᱷᱟᱱ ᱚᱸᱰᱮ ᱢᱤᱫᱴᱤᱡ ᱠᱩᱪᱤᱭᱟ, ᱢᱤᱫᱴᱤᱡ ᱯᱟᱠᱚᱴ, ᱮᱱᱠᱷᱟᱱ ᱚᱠᱟᱢ ᱛᱤᱭᱳᱜᱟ? ᱱᱟᱜᱼᱟ, ᱪᱤᱠᱟᱹ ᱠᱟᱱᱟ? ᱞᱟᱴᱷᱟ ᱩᱛᱟᱹᱨ ᱟᱠᱟᱱᱟ᱾ ᱱᱚᱜᱼᱚᱭ ᱫᱚ ᱩᱱᱟᱹᱜ ᱰᱷᱮᱨ ᱞᱤᱧ ᱟᱹᱜᱩ ᱠᱟᱜᱼᱟ᱾ ᱚᱫᱷᱮᱠ ᱠᱚᱫᱚ ᱛᱟᱵᱚᱱ ᱰᱟᱹᱨ ᱠᱚ ᱪᱟᱜᱟᱫ ᱞᱮᱫ ᱛᱟᱦᱮᱱᱟ, ᱛᱤᱭᱳᱜ ᱫᱚ ᱠᱚᱢ ᱜᱮᱞᱤᱧ ᱛᱤᱭᱳᱜ ᱞᱮᱫ ᱛᱟᱦᱮᱱᱟ᱾ ᱰᱟᱹᱨ ᱠᱚ ᱪᱟᱜᱟᱫ ᱧᱩᱨ ᱞᱮᱜᱼᱟ ᱥᱮ, ᱚᱱᱟᱛᱮ ᱩᱱᱟᱹᱜ ᱰᱷᱮᱨ ᱮᱱᱟ᱾ ᱟᱨ ᱢᱩᱴᱩ ᱛᱮᱦᱮᱧ ᱜᱟᱹᱰᱤ ᱦᱟᱛᱟᱣ ᱠᱟᱜᱼᱟᱭ, ᱚᱱᱟᱛᱮ ᱯᱟᱞᱮ ᱚᱱᱠᱟ ᱥᱤᱸᱫᱩᱨ ᱛᱮ ᱴᱤᱠᱞᱤ ᱠᱟᱱᱟᱭ ᱢᱟᱨᱟᱝ ᱢᱟᱨᱟᱝ, ᱦᱮᱸ ᱥᱮ? ᱟᱨ ᱛᱤᱥ ᱪᱚ ᱠᱷᱟᱣᱟ ᱦᱟᱢ ᱞᱟᱹᱰᱩ? ᱛᱤᱥ ᱠᱷᱟᱣᱟ? हम तो खिला दिया तुमको। ᱜᱮᱨᱮᱱᱴᱤ ᱵᱟᱹᱧ ᱞᱟᱹᱭ ᱫᱟᱲᱮᱭᱟᱜᱼᱟ᱾ ᱪᱮᱫᱟᱜ? ᱚᱱᱟ ᱞᱟᱹᱜᱤᱫ᱾ ᱠᱚᱧᱡᱩᱥ ᱜᱮᱭᱟᱢ᱾ ᱵᱟᱝ ᱜᱮ᱾ ᱟᱢ ᱟᱞᱮᱭᱟᱜ ᱫᱚᱠᱟᱱ ᱪᱟᱞᱟᱣ ᱢᱮ ᱛᱚ᱾ 20 ᱴᱟᱠᱟ ᱨᱮᱱᱟᱜ ᱠᱷᱚᱨᱪᱟ ᱟᱹᱜᱩ ᱢᱮ᱾ ᱢᱟᱛᱨᱚ? ᱦᱳᱭ᱾ ᱢᱟᱛᱨᱚ 20 ᱴᱟᱠᱟ? ᱵᱟᱝ ᱜᱮ, 200 ᱴᱟᱠᱟ᱾ ᱟᱪᱪᱷᱟ, ᱥᱟᱹᱨᱤ ᱠᱟᱛᱷᱟ, ᱨᱮᱠᱚᱨᱰ ᱩᱛᱟᱹᱨ ᱠᱟᱱᱟ ᱯᱩᱨᱟᱹ? ᱦᱚᱸ, ᱯᱩᱨᱟᱹ ᱨᱮᱠᱚᱨᱰ ᱦᱚᱪᱚ ᱢᱟ᱾ ᱞᱟᱹᱭ ᱠᱟᱜ ᱟᱢ 200 ᱴᱟᱠᱟ᱾ ᱦᱳᱭ᱾ ᱦᱚᱛᱚᱫ ᱧᱮᱞ ᱞᱟᱹᱜᱤᱫ ᱫᱮᱡ ᱟᱠᱟᱱᱟ ᱦᱟᱸᱰᱮ ᱫᱟᱨᱮ, ᱩᱞ ᱫᱟᱨᱮ ᱪᱚᱴ ᱨᱮ, ᱦᱟᱹᱲᱩ ᱞᱮᱠᱟ᱾ ᱟᱨ ᱵᱟᱨ ᱫᱤᱱ ᱦᱩᱭ ᱠᱟᱱᱟ, ᱩᱢ ᱢᱟ ᱵᱟᱝ ᱩᱢ ᱠᱟᱱᱟ᱾ ᱟᱨ ᱛᱟᱭᱚᱢ ᱛᱮ ᱤᱧ ᱦᱮᱡ ᱠᱟᱛᱮ, ᱟᱨ ᱦᱮᱡ ᱠᱟᱛᱮ ᱟᱢ ᱢᱟ ᱫᱟᱬᱟᱱᱮᱢ ᱪᱟᱞᱟᱣᱮᱱᱟ᱾ ᱫᱟᱬᱟᱱ ᱵᱟᱝᱠᱷᱟᱱ᱾ ᱦᱳᱭ, ᱮᱸᱰᱮ ᱠᱷᱚᱱᱟᱜ ᱫᱚᱱ ᱛᱮᱜᱮᱢ ᱟᱭᱳ ᱟᱭᱳᱭᱮᱱᱟ᱾ ᱟᱨ ᱱᱚᱣᱟ ᱢᱟᱨᱟᱝ ᱩᱛᱟᱹᱨᱟᱜ ᱫᱚ ᱤᱧ ᱜᱮ ᱡᱚᱢᱮᱜ ᱟᱹᱧ᱾ ᱛᱤᱱᱟᱹᱜ ᱰᱷᱮᱨ ᱛᱟᱦᱮᱱ ᱫᱚ? 10 ᱯᱤᱥ᱾ ᱩᱱᱟᱹᱜ ᱢᱟ ᱵᱟᱹᱧ ᱧᱮᱞ ᱧᱟᱢᱮᱫ ᱠᱚᱣᱟ᱾ ᱵᱟᱢ ᱧᱮᱞ ᱧᱟᱢ ᱠᱚᱣᱟ᱾ ᱪᱟᱨ ᱪᱷᱚᱴᱤᱢ ᱟᱹᱜᱩ ᱠᱟᱜ ᱠᱚᱣᱟ᱾ ᱛᱮᱦᱮᱧ ᱫᱚ ᱦᱩᱰᱤᱧ ᱧᱚᱜ ᱜᱤᱧ ᱧᱮᱞᱮᱫ ᱠᱚᱣᱟ᱾ ᱦᱟᱱᱮ ᱛᱷᱤᱭᱟᱹ ᱛᱮ ᱪᱚ ᱠᱮᱫᱮᱭᱟᱭ᱾ ᱥᱟᱹᱨᱤ ᱥᱮ? ᱤᱪᱚ ᱠᱮᱫᱮᱭᱟᱢ᱾ ᱤᱧ ᱫᱚ ᱵᱟᱹᱧ ᱤᱪᱚ ᱠᱟᱫᱮᱭᱟ᱾ ᱟᱡ ᱛᱮᱜᱮ ᱩᱥᱩᱨ ᱞᱮᱫᱮᱭᱟ᱾ ᱟᱹᱨᱩᱵᱮᱢ᱾ ᱟᱹᱭᱩᱵ ᱟᱹᱭᱩᱵ ᱫᱷᱟᱨᱟ ᱜᱮ ᱛᱟᱵᱚᱱ ᱱᱮᱜᱼᱮ ᱱᱤᱱᱟᱹᱜ ᱦᱟᱥᱟᱧ ᱪᱟᱞᱟ ᱟᱠᱟᱫᱼᱟ ᱱᱚᱜᱼᱚᱭ ᱜᱟᱢᱞᱟ ᱨᱮ᱾ ᱟᱨ ᱵᱤᱱ ᱪᱟᱞᱟ ᱦᱟᱸᱜ ᱱᱚᱱᱛᱮ ᱨᱮ ᱢᱮᱱᱟᱜᱼᱟ᱾ ᱟᱨ ᱟᱹᱜᱩ ᱫᱚ ᱱᱤᱱᱟᱹᱜ ᱰᱷᱮᱨ ᱞᱤᱧ ᱟᱹᱜᱩ ᱠᱟᱜᱼᱟ ᱱᱚᱜᱼᱚᱭ ᱯᱮ ᱵᱚᱥᱛᱟ᱾ ᱞᱟᱛᱟᱨ ᱨᱮ ᱢᱤᱫᱴᱟᱝ ᱵᱚᱥᱛᱟ ᱢᱮᱱᱟᱜᱼᱟ, ᱟᱨ ᱚᱱᱮ ᱟᱨᱚ ᱪᱮᱛᱟᱱ ᱨᱮ ᱵᱟᱨ ᱫᱷᱟᱣ ᱞᱤᱧ ᱟᱹᱜᱩ ᱠᱟᱜ ᱫᱚ᱾ ᱯᱩᱱ ᱵᱚᱨᱟ ᱦᱩᱭ ᱠᱟᱱᱟ, ᱢᱤᱫ ᱵᱚᱨᱟ ᱜᱮ ᱩᱵ ᱟᱠᱟᱫ ᱞᱤᱧ, ᱯᱮ ᱵᱚᱨᱟ ᱫᱚ ᱵᱟᱝᱟ, ᱪᱮᱫᱟᱜ ᱥᱮ ᱞᱟᱹᱭ ᱯᱟᱥᱱᱟᱣ ᱪᱟᱵᱟᱜᱼᱟ ᱱᱟᱦᱟᱜ᱾ ᱤᱧ ᱡᱚᱠᱷᱚᱱᱤᱧ ᱦᱟᱥᱟ ᱨᱮᱱᱟᱜ ᱤᱧ ᱠᱟᱹᱢᱤᱭᱟ, ᱩᱱ ᱡᱚᱠᱷᱚᱱ ᱜᱤᱧ ᱩᱵᱟ ᱢᱮᱱᱮᱫ ᱤᱧ᱾ ᱟᱨ ᱜᱟᱯᱟ ᱫᱚ ᱥᱮᱛᱟᱜ ᱨᱤᱧ ᱩᱵ ᱠᱟᱜᱼᱟ ᱱᱟᱦᱟᱜ, ᱨᱚᱦᱚᱲ ᱦᱚᱸ ᱨᱚᱦᱚᱲ ᱧᱚᱜᱚᱜᱼᱟ, ᱚᱫᱟ ᱚᱫᱟ ᱫᱷᱟᱨᱟ ᱜᱮᱭᱟ᱾ ᱤᱱᱠᱟᱹ ᱛᱮᱜᱤᱧ ᱪᱟᱞᱟᱜ ᱠᱮᱜᱼᱟ, ᱩᱱᱟᱹᱜ ᱵᱷᱟᱹᱜᱤ ᱵᱟᱝ ᱦᱩᱭ ᱞᱮᱱᱟ, ᱵᱟᱠᱷᱟᱱ ᱯᱮᱨᱮᱡ ᱫᱷᱟᱹᱨᱤᱡ ᱪᱟᱞᱟᱣ ᱦᱩᱭ ᱠᱚᱜᱼᱟ ᱦᱩᱱᱟᱹᱝ᱾ ᱢᱮᱱᱠᱷᱟᱱ ᱵᱟᱝᱟ, ᱠᱟᱹᱡ ᱫᱷᱟᱨᱟ ᱜᱮ ᱦᱩᱭ ᱠᱟᱱᱟ, ᱚᱫᱟ ᱜᱮᱭᱟ ᱛᱚ, ᱰᱷᱮᱞᱠᱟ ᱰᱷᱮᱞᱠᱟᱜ ᱠᱟᱱᱟ᱾ ᱛᱟᱵᱚ ᱫᱟᱠᱟᱧ ᱪᱚᱸᱫᱟ ᱟᱠᱟᱜᱼᱟ᱾ ᱫᱟᱠᱟ ᱠᱚᱢᱟᱞᱮ ᱡᱚᱢ ᱪᱟᱵᱟ ᱠᱮᱜᱼᱟ ᱛᱚ, ᱮᱱᱠᱷᱟᱱ ᱱᱤᱛ ᱫᱚ ᱫᱟᱠᱟ ᱜᱮ, ᱫᱟᱠᱟ ᱜᱮ, ᱫᱤᱱ ᱜᱮ ᱟᱹᱭᱩᱵ ᱠᱷᱟᱱ ᱫᱟᱠᱟ᱾ ᱛᱤᱥ ᱞᱮ ᱯᱤᱥᱟᱹᱣᱟ ᱱᱟᱦᱟᱜ ᱟᱨᱦᱚᱸ, ᱛᱚᱵᱮ ᱮᱱᱟᱜ ᱜᱮ ᱨᱩᱴᱤ ᱫᱚ᱾ ᱫᱟᱠᱟ ᱡᱚᱢ ᱞᱤᱧ ᱫᱩᱲᱩᱵ ᱜᱚᱫ ᱟᱠᱟᱱ ᱛᱟᱵᱚᱱᱟ᱾ ᱟᱨ ᱛᱮᱦᱮᱧᱟᱜ ᱩᱛᱩ ᱫᱚ ᱱᱚᱜᱼᱚᱭ ᱦᱟᱹᱠᱩ ᱠᱩᱴᱤ ᱟᱨ ᱱᱩᱭᱟᱜ ᱫᱚ ᱵᱤᱞᱟᱹᱛᱤ ᱨᱟᱯᱟᱜ᱾ ᱥᱤᱵᱤᱞ ᱥᱤᱵᱤᱞ ᱯᱮ ᱡᱚᱢᱮᱫ ᱛᱮ ᱤᱧ ᱵᱟᱹᱧ ᱡᱚᱢᱮᱫ ᱛᱮ ᱵᱚᱦᱩᱛ᱾ ᱟᱡ ᱢᱟ ᱡᱤᱞ ᱦᱟᱹᱠᱩ ᱵᱟᱝ ᱡᱚᱢᱮᱫ ᱠᱚᱣᱟ, ᱮᱱᱟᱝ ᱦᱚᱸ ᱨᱚᱠᱚᱡ ᱞᱮ ᱩᱛᱩ ᱠᱮᱫ ᱠᱚᱣᱟ, ᱩᱱᱠᱩ ᱦᱚᱸ ᱵᱟᱝ ᱡᱚᱢ ᱞᱮᱫ ᱠᱚᱣᱟ᱾ ᱱᱤᱛᱚᱜ ᱦᱟᱹᱠᱩ, ᱩᱱᱠᱩ ᱦᱚᱸ ᱵᱟᱝ ᱡᱚᱢᱮᱫ ᱠᱚᱣᱟ᱾ ᱵᱤᱞᱟᱹᱛᱤ ᱨᱟᱯᱟᱜ ᱩᱱᱤ ᱥᱤᱯᱤ ᱡᱚᱝᱟᱜ ᱠᱟᱱᱟ ᱟᱡ ᱛᱮᱜᱮ, ᱟᱨ ᱚᱱᱟ ᱦᱚᱸ ᱢᱟᱹᱨᱤᱪ ᱠᱚᱦᱚᱸ ᱵᱟᱝ, ᱮᱠᱷᱮᱱ ᱛᱮᱜᱮ᱾ ᱱᱟᱹᱰᱨᱤ ᱜᱷᱟ ᱠᱟᱱ ᱛᱟᱭᱟ ᱛᱚ, ᱚᱱᱟ ᱠᱷᱟᱹᱛᱤᱨ ᱪᱮᱫ ᱦᱚᱸ ᱵᱟᱝ ᱡᱚᱢᱮᱜᱼᱟ᱾ ᱟᱨ ᱤᱧ ᱫᱚ ᱪᱮᱫ ᱜᱷᱟᱜ ᱛᱤᱧ ᱨᱮᱦᱚᱸ ᱡᱚᱛᱚ ᱡᱚᱢ ᱢᱟᱨᱥᱟᱞ ᱤᱫᱤ ᱠᱟᱹᱧ, ᱚᱱᱟ ᱡᱚᱢ ᱛᱮᱜᱮ ᱵᱮᱥᱚᱜ ᱛᱤᱧᱟᱹ᱾ ᱟᱫᱚ ᱱᱩᱭ ᱫᱚ ᱥᱚᱦᱱᱟ ᱜᱮᱭᱟᱭ, ᱵᱮᱴᱟ ᱠᱟᱱᱟᱭ ᱫᱚ᱾ ᱚᱱᱟ ᱪᱤᱠᱟᱹ ᱵᱟᱝ ᱡᱚᱢᱮᱜᱼᱟ᱾ ᱛᱚ ᱪᱚᱞᱚ ᱡᱚᱢ ᱞᱟᱹᱜᱤᱫ, ᱨᱟᱲᱮ ᱞᱮᱱᱠᱷᱟᱱ ᱵᱟᱭ ᱥᱤᱵᱤᱞᱟ᱾ ᱟᱹᱰᱤ ᱫᱚ ᱵᱟᱭ ᱧᱤᱫᱟᱹ ᱠᱟᱱᱟ, ᱛᱟᱨ ᱨᱮᱦᱚᱸ ᱡᱚᱢᱮᱫ ᱜᱮᱭᱟᱞᱤᱧ᱾ ᱨᱟᱲᱮᱡᱚᱜᱼᱟ ᱥᱮ, ᱛᱚ ᱵᱟᱭ ᱥᱤᱵᱤᱞᱟ᱾ ᱞᱟᱦᱟᱨᱮ ᱤᱥᱤᱱ ᱟᱠᱟᱱᱟ, ᱡᱚᱢ ᱠᱟᱛᱮ ᱛᱷᱤᱨ ᱠᱚᱜ ᱢᱮ᱾ ᱫᱟᱠᱟ ᱢᱟ ᱡᱚᱢ ᱦᱩᱭ ᱠᱮᱫ ᱞᱤᱧ, ᱟᱨ ᱱᱤᱛ ᱫᱚ ᱯᱩᱨᱟᱹ ᱡᱟᱹᱯᱤᱫ ᱥᱟᱱᱟᱧ ᱠᱟᱱᱟ᱾ 9ᱴᱟ ᱠᱚᱫᱚ ᱟᱹᱣᱨᱤ, ᱛᱟ ᱦᱚᱸ ᱡᱟᱹᱯᱤᱫ ᱥᱟᱱᱟᱧ ᱠᱟᱱᱟ᱾ ᱛᱮᱦᱮᱧ ᱫᱚ ᱛᱤᱠᱤᱱ ᱫᱟᱠᱟ ᱵᱟᱝ ᱡᱚᱢ ᱞᱮᱫ ᱛᱟᱦᱮᱱᱟᱹᱧ, ᱨᱮᱸᱜᱮᱡ ᱜᱮ ᱛᱟᱦᱮᱸ ᱠᱟᱱᱟ᱾ ᱟᱨ ᱱᱤᱛᱚᱜ ᱡᱚᱢ ᱠᱮᱫ ᱥᱮ ᱯᱩᱨᱟᱹ ᱱᱟᱥᱟ ᱨᱟᱠᱟᱵ ᱮᱱᱟ᱾ ᱟᱨ ᱩᱭᱩ ᱠᱚ ᱱᱚᱣᱟ ᱥᱟᱡᱚᱜ ᱧᱩ ᱠᱟᱜ ᱢᱮ, ᱱᱟᱥᱟ ᱨᱟᱠᱟᱵ ᱟᱢ ᱫᱚ᱾ ᱫᱟᱠᱟ ᱡᱚᱢ ᱠᱮᱫ ᱥᱮ ᱮᱱᱠᱷᱟᱱ ᱛᱚ ᱟᱹᱰᱤ ᱱᱟᱨᱵᱷᱟᱥ ᱜᱮ ᱵᱩᱡᱷᱟᱹᱣ ᱮᱱ᱾ ᱮᱱᱟᱝ ᱛᱤᱠᱤᱱ ᱵᱟᱹᱧ ᱡᱚᱢ ᱞᱮᱫ ᱛᱟᱦᱮᱱ ᱛᱚ᱾ ᱚᱠᱚᱭ ᱪᱚ ᱢᱟᱱᱟ ᱟᱠᱟᱫ ᱢᱮ ᱛᱟᱦᱮᱱᱟ ᱟᱫᱚ ᱡᱚᱢ ᱫᱚ᱾ ᱟᱢ ᱜᱮ ᱵᱟᱢ ᱛᱟᱦᱮᱸᱜᱼᱟ ᱥᱮ, ᱚᱱᱟ ᱛᱮᱜᱤᱧ ᱞᱟᱹᱭ ᱚᱠᱚᱭ ᱪᱚ ᱪᱟᱞᱟᱣ᱾ ᱦᱤᱲᱤᱧ ᱠᱮᱫ ᱟᱹᱧ ᱫᱟᱠᱟ ᱡᱚᱢ᱾ ᱵᱟᱢ ᱛᱟᱦᱮᱸᱜᱼᱟ ᱥᱮ ᱟᱢ᱾ ᱟᱨ ᱴᱷᱤᱠ ᱜᱮᱭᱟ ᱛᱟᱵᱚ, ᱵᱞᱚᱜ ᱫᱚ ᱱᱚᱰᱮ ᱫᱷᱟᱹᱨᱤᱡ ᱜᱮ᱾ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ ᱱᱟᱦᱟᱜ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱠᱚ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱫᱚ ᱪᱮᱫ ᱤᱧ ᱞᱟᱹᱭᱟ, ᱤᱱᱟᱹᱜᱮ᱾ ᱟᱨᱦᱚᱸ ᱱᱚᱝᱠᱟ ᱜᱮᱵᱚᱱ ᱧᱟᱯᱟᱢ ᱟᱵᱚᱱ ᱱᱟᱦᱟᱜ ᱫᱚᱥᱟᱨ ᱵᱞᱚᱜ ᱨᱮ, ᱨᱚᱯᱚᱲᱟᱵᱚᱱ ᱡᱚᱛᱚ᱾